ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱢᱳᱢᱳᱡᱽ ᱨᱮᱱᱟᱜ ᱪᱚᱴᱱᱤ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱢᱳᱢᱳᱡᱽ ᱪᱚᱴᱱᱤ ᱵᱮᱱᱟᱣ ᱵᱟᱠᱷᱨᱟ ᱱᱚᱰᱮ ᱫᱟᱜ ᱤᱧ ᱞᱚᱞᱚ ᱟᱠᱟᱫᱼᱟ᱾ ᱫᱟᱜ ᱢᱟ ᱵᱮᱥ ᱴᱷᱤᱠ ᱞᱚᱞᱚᱭᱮᱱᱟ᱾ ᱱᱤᱛᱚᱜ 6-7ᱴᱤ ᱜᱟᱱ ᱨᱚᱦᱚᱲ ᱢᱟᱹᱨᱤᱪ ᱮᱢᱮᱜ ᱟᱹᱧ᱾ ᱡᱮᱦᱮᱛᱩ ᱢᱳᱢᱳᱡᱽ ᱪᱚᱴᱱᱤ ᱠᱟᱹᱴᱤᱡ ᱦᱟᱲᱦᱟᱫ ᱫᱷᱟᱨᱟ ᱠᱚ ᱮᱢᱟ ᱠᱚᱣᱟ, ᱚᱱᱟ ᱠᱷᱟᱹᱛᱤᱨ 6-7ᱴᱤᱧ ᱮᱢ ᱟᱠᱟᱫᱼᱟ᱾ ᱟᱯᱮ ᱟᱯᱮᱭᱟᱜ ᱡᱟᱦᱟᱸ ᱛᱤᱱᱟᱹᱜ ᱦᱟᱲᱦᱟᱫ ᱡᱚᱢ ᱥᱟᱱᱟᱭᱮᱫ ᱯᱮᱭᱟ, ᱚᱱᱟ ᱦᱤᱥᱟᱹᱵ ᱛᱮ ᱮᱢ ᱯᱮ᱾ ᱱᱚᱣᱟ ᱞᱟᱜᱽ ᱵᱷᱟᱜᱽ 10 ᱢᱤᱱᱤᱴ ᱵᱟᱠᱷᱨᱟ ᱱᱚᱝᱠᱟᱧ ᱦᱮᱰᱮᱡᱟ, ᱮᱱᱠᱷᱟᱱ ᱫᱚ ᱪᱚᱯᱟ ᱵᱮᱥ ᱴᱷᱤᱠ ᱱᱚᱨᱚᱢᱚᱜᱼᱟ ᱟᱨ ᱵᱮᱥ ᱴᱷᱤᱠ ᱛᱮ ᱱᱚᱣᱟ ᱜᱮᱡᱮᱨᱚᱜᱼᱟ᱾ ᱤᱱᱟᱹ ᱛᱟᱭᱚᱢ ᱚᱱᱟ ᱵᱤᱞᱟᱹᱛᱤᱧ ᱤᱫᱤ ᱟᱠᱟᱫᱼᱟ᱾ ᱚᱱᱟ ᱵᱤᱞᱟᱹᱛᱤ ᱱᱚᱣᱟ ᱪᱮᱛᱟᱱ ᱨᱮᱱᱟᱜ ᱡᱚ ᱢᱮᱱᱟᱜᱼᱟ, ᱚᱱᱟᱧ ᱜᱮᱫ ᱚᱪᱚᱜ ᱠᱟᱜ ᱠᱟᱱᱟ ᱟᱨ ᱪᱟᱯᱟᱫ ᱜᱤᱰᱤ ᱠᱟᱜ ᱠᱟᱱᱟ, ᱚᱱᱟ ᱫᱚ ᱵᱟᱭ ᱫᱚᱨᱠᱟᱨᱟ᱾ ᱟᱨ ᱱᱚᱝᱠᱟ ᱛᱟᱞᱟᱛᱤᱧ ᱜᱮᱫᱮᱜᱼᱟ᱾ ᱱᱚᱣᱟ ᱵᱤᱞᱟᱹᱛᱤ ᱱᱚᱝᱠᱟᱧ ᱠᱚᱨᱟᱣᱮᱫᱼᱟ᱾ ᱴᱳᱴᱟᱞ ᱱᱚᱰᱮ ᱯᱮᱭᱟ ᱵᱤᱞᱟᱹᱛᱤᱧ ᱤᱫᱤ ᱟᱠᱟᱫᱼᱟ ᱟᱨ ᱱᱚᱣᱟ ᱛᱟᱞᱟᱛᱤᱧ ᱜᱮᱫ ᱟᱠᱟᱫᱼᱟ᱾ ᱱᱤᱛᱚᱜ ᱚᱱᱟ ᱞᱚᱞᱚ ᱫᱟᱜ ᱨᱤᱧ ᱮᱢᱮᱜᱼᱟ᱾ ᱚᱱᱟ ᱵᱤᱞᱟᱹᱛᱤ ᱤᱧ ᱛᱟᱭᱚᱢ ᱛᱤᱧ ᱮᱢᱟ, ᱪᱤᱠᱟᱹᱛᱮ ᱱᱚᱣᱟ ᱱᱚᱨᱚᱢ ᱵᱟᱠᱷᱨᱟ ᱟᱹᱰᱤ ᱠᱚᱢ ᱴᱟᱭᱤᱢ ᱤᱧ ᱤᱫᱤᱭᱟ᱾ ᱞᱟᱜᱽ ᱵᱷᱟᱜᱽ 5 ᱢᱤᱱᱤᱴ ᱯᱚᱨᱮ ᱱᱚᱣᱟ ᱫᱚ ᱧᱮᱞ ᱯᱮ, ᱵᱤᱞᱟᱹᱛᱤ ᱱᱚᱨᱚᱢ ᱮᱱᱟ᱾ ᱱᱤᱛᱚᱜ ᱱᱚᱣᱟᱧ ᱟᱬᱜᱚᱭᱮᱫᱼᱟ᱾ ᱧᱮᱞ ᱯᱮ, ᱪᱚᱯᱟ ᱦᱚᱸ ᱱᱚᱨᱚᱢ ᱮᱱᱟ, ᱚᱱᱟᱛᱮ ᱱᱤᱛᱚᱜ ᱤᱧ ᱟᱬᱜᱚᱭᱮᱫᱼᱟ᱾ ᱜᱮᱥ ᱚᱯᱷ ᱮᱫ ᱟᱹᱧ᱾ ᱟᱨ ᱱᱚᱣᱟ ᱢᱟ ᱨᱟᱲᱮᱡ ᱮᱱᱟ᱾ ᱨᱟᱲᱮᱡ ᱯᱚᱨᱮ ᱱᱚᱣᱟ ᱵᱤᱞᱟᱹᱛᱤ ᱨᱮᱱᱟᱜ ᱡᱮ ᱪᱚᱯᱟ ᱡᱚ ᱢᱮᱱᱟᱜᱼᱟ, ᱚᱱᱟ ᱚᱪᱚᱜ ᱜᱤᱰᱤ ᱠᱟᱜ ᱠᱟᱱᱟ, ᱚᱱᱟ ᱫᱚ ᱵᱟᱭ ᱫᱚᱨᱠᱟᱨᱟ᱾ ᱚᱱᱟ ᱢᱤᱫᱴᱤᱡ ᱢᱤᱫᱴᱤᱡ ᱠᱟᱛᱮ ᱡᱚᱛᱚ ᱵᱤᱞᱟᱹᱛᱤ ᱨᱮᱱᱟᱜ ᱪᱚᱯᱟ ᱚᱪᱚᱜ ᱜᱤᱰᱤ ᱠᱟᱜ ᱠᱟᱱᱟ᱾ ᱱᱚᱣᱟ ᱫᱚ ᱡᱩᱫᱤ ᱚᱪᱚᱜ ᱦᱩᱭᱩᱜ ᱠᱟᱱᱟ, ᱱᱤᱛᱚᱜ ᱱᱚᱣᱟᱧ ᱜᱨᱟᱭᱱᱰᱤᱝ ᱮᱫᱼᱟ᱾ ᱱᱚᱣᱟ ᱛᱟᱨᱟ ᱧᱮᱞ ᱯᱮ, ᱠᱚᱢ ᱫᱷᱟᱨᱟ ᱫᱟᱜ ᱮᱢ ᱠᱟᱛᱮ ᱵᱮᱥ ᱴᱷᱤᱠ ᱤᱧ ᱜᱨᱟᱭᱱᱰᱤᱝ ᱠᱮᱜᱼᱟ᱾ ᱱᱤᱛᱚᱜ ᱱᱚᱣᱟ ᱪᱷᱩᱝᱠᱟᱹ ᱵᱚᱱ ᱨᱮᱰᱤᱭᱟᱵᱚᱱ᱾ ᱪᱷᱩᱝᱠᱟᱹ ᱵᱟᱠᱷᱨᱟ ᱱᱚᱣᱟ ᱛᱟᱨᱟ ᱤᱧ ᱠᱚᱢ ᱫᱷᱟᱨᱟ ᱨᱤᱯᱷᱟᱭᱤᱱᱰ ᱥᱩᱱᱩᱢ ᱤᱧ ᱮᱢᱮᱜᱼᱟ᱾ ᱥᱩᱱᱩᱢ ᱢᱟ ᱞᱚᱞᱚᱭᱮᱱᱟ, ᱱᱤᱛᱚᱜ ᱤᱧ ᱮᱢ ᱟᱹᱧ ᱨᱟᱹᱥᱩᱱ, ᱚᱱᱟ ᱦᱩᱰᱤᱧ ᱦᱩᱰᱤᱧ ᱜᱮᱫ ᱟᱠᱟᱫᱼᱟ᱾ ᱚᱱᱟ ᱥᱟᱞᱟᱜ ᱤᱧ ᱮᱢᱮᱜᱼᱟ ᱱᱚᱣᱟ ᱠᱚᱢ ᱫᱷᱟᱨᱟ ᱟᱫᱟ, ᱱᱚᱣᱟ ᱦᱩᱰᱤᱧ ᱦᱩᱰᱤᱧ ᱜᱮᱫ ᱟᱠᱟᱫᱼᱟ᱾ ᱱᱟᱥᱮᱱᱟᱜ ᱯᱷᱨᱟᱭᱮᱱᱟ᱾ ᱯᱷᱨᱟᱭ ᱠᱟᱛᱮ ᱱᱤᱛᱚᱜ 1 ᱪᱟᱢᱚᱪ ᱤᱧ ᱥᱳᱭᱟ ᱥᱚᱥ ᱤᱧ ᱮᱢᱮᱜᱼᱟ ᱟᱨᱤᱧ ᱜᱷᱟᱱᱴᱟᱭᱮᱜᱼᱟ᱾ ᱟᱨ ᱱᱚᱰᱮ ᱡᱟᱦᱟᱸ ᱯᱤᱭᱩᱨᱤ ᱛᱟᱦᱮᱸ ᱞᱮᱱ ᱛᱟᱦᱮᱸ ᱫᱚ, ᱡᱟᱦᱟᱸ ᱴᱚᱢᱟᱴᱳ ᱟᱨ ᱨᱚᱦᱚᱲ ᱢᱟᱹᱨᱤᱪ ᱯᱮᱥᱴ ᱵᱚᱱ ᱵᱮᱱᱟᱣ ᱞᱮᱫ ᱛᱟᱦᱮᱸ, ᱚᱱᱟᱧ ᱮᱢᱮᱜᱼᱟ᱾ ᱚᱱᱟ ᱵᱮᱥ ᱴᱷᱤᱠ ᱜᱷᱟᱱᱴᱟᱭᱮᱜᱼᱟ᱾ ᱱᱤᱛᱚᱜ ᱫᱚᱧ ᱮᱢᱮᱜᱼᱟ ᱵᱩᱞᱩᱝ ᱥᱤᱵᱤᱞ ᱦᱤᱥᱟᱹᱵ ᱛᱮ, ᱟᱨ ᱠᱚᱢ ᱫᱷᱟᱨᱟ ᱪᱤᱱᱤᱧ ᱮᱢᱟ, ᱮᱱᱠᱷᱟᱱ ᱫᱚ ᱴᱮᱥᱴ ᱵᱮᱞᱮᱱᱥ ᱦᱤᱡᱩᱜᱼᱟ᱾ ᱟᱨᱤᱧ ᱜᱷᱟᱱᱴᱟᱭᱟ᱾ ᱱᱤᱛᱚᱜ ᱱᱚᱣᱟ ᱮᱢ ᱤᱧ ᱞᱮᱢᱵᱩ ᱨᱮᱱᱟᱜ ᱡᱩᱥ, ᱠᱟᱹᱴᱤᱡ ᱨᱚᱰᱚᱡ ᱧᱚᱜᱟᱜ ᱠᱟᱱᱟ, ᱮᱱᱠᱷᱟᱱ ᱫᱚ ᱵᱮᱥ ᱪᱮᱦᱨᱟ ᱠᱟᱹᱴᱤᱡ ᱠᱷᱚᱴᱟ ᱢᱤᱴᱷᱟ ᱵᱟᱞᱟ ᱴᱮᱥᱴ ᱦᱤᱡᱩᱜᱼᱟ᱾ ᱟᱨ ᱱᱟᱥᱮᱱᱟᱜ ᱦᱮᱰᱮᱡ ᱧᱚᱜ 2 ᱢᱤᱱᱤᱴ ᱵᱟᱠᱷᱨᱟ᱾ ᱱᱚᱣᱟ ᱵᱮᱱᱟᱣ ᱟᱹᱰᱤ ᱥᱚᱦᱚᱡᱽ ᱜᱮᱭᱟ, ᱟᱯᱮ ᱢᱳᱢᱳ ᱥᱟᱞᱟᱜ ᱱᱤᱥᱪᱚᱭ ᱴᱨᱟᱭ ᱯᱮ, ᱪᱮᱫᱟᱜ ᱟᱹᱰᱤ ᱵᱮᱥ ᱵᱩᱡᱷᱟᱹᱜᱼᱟ ᱢᱳᱢᱳ ᱥᱟᱞᱟᱜ ᱵᱮᱱᱟᱣ᱾ ᱟᱨ ᱢᱳᱢᱳ ᱪᱮᱫ ᱞᱮᱠᱟ ᱵᱮᱱᱟᱣ ᱠᱟᱱᱟ, ᱚᱱᱟ ᱵᱷᱤᱰᱤᱭᱳ ᱦᱚᱸ ᱟᱲᱟᱜ ᱟᱠᱟᱱᱟ, ᱚᱱᱟ ᱧᱮᱞ ᱯᱮ ᱱᱤᱥᱪᱚᱭ᱾ ᱟᱨ ᱚᱲᱟᱜ ᱨᱮ ᱱᱤᱥᱪᱚᱭ ᱵᱮᱱᱟᱣ ᱯᱮ, ᱪᱮᱫ ᱞᱮᱠᱟ ᱵᱩᱡᱷᱟᱹᱣ ᱜᱮᱭᱟ ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱛᱚᱵᱮ ᱥᱟᱵᱥᱠᱨᱟᱭᱤᱵ ᱠᱟᱜ ᱯᱮ᱾